ᱤᱥᱥᱚᱨ ᱟᱢᱟᱜ ᱢᱮᱫ ᱠᱷᱚᱱ ᱡᱚᱨᱚᱜ ᱠᱟᱱ ᱢᱮᱫ ᱫᱟᱜ ᱮ ᱡᱚᱫ ᱜᱤᱰᱤᱭᱟ, ᱡᱮᱢᱚᱱ ᱡᱟᱠᱚᱵᱟᱜ ᱢᱮᱫ ᱠᱷᱚᱱ ᱡᱚᱨᱚᱜ ᱠᱟᱱ ᱢᱮᱫ ᱫᱟᱜ ᱮ ᱡᱚᱫ ᱞᱮᱫ ᱛᱟᱭ᱾ ᱥᱟᱱᱟᱢᱟᱜ ᱠᱚᱭ ᱧᱟᱢ ᱟᱹᱜᱩᱣᱟᱢᱟ ᱩᱱᱤᱜᱮ, ᱚᱠᱟᱴᱟᱜ ᱮᱢ ᱟᱫ ᱟᱠᱟᱫ᱾ ᱡᱮᱢᱚᱱ ᱠᱷᱟᱹᱱᱫᱽᱨᱤ ᱠᱩᱧ ᱨᱮ ᱧᱩᱨ ᱞᱮᱱ ᱡᱳᱥᱮᱯ ᱚᱣᱟᱨ ᱠᱮᱫᱮ ᱛᱮ ᱡᱟᱠᱚᱵ ᱴᱷᱮᱱᱮ ᱥᱮᱴᱮᱨ ᱠᱮᱫᱮ᱾ ᱪᱮᱫ ᱜᱷᱚᱴᱟᱣᱜᱼᱟ ᱪᱮᱫ ᱫᱚ ᱵᱟᱝ, ᱚᱱᱟ ᱠᱚ ᱩᱭᱦᱟᱹᱨ ᱟᱵᱚᱣᱟᱜ ᱠᱟᱹᱢᱤ ᱫᱚ ᱵᱟᱝ ᱠᱟᱱᱟ᱾ ᱩᱱᱤ ᱨᱮ ᱯᱟᱹᱛᱭᱟᱹᱣ ᱟᱨ ᱱᱮᱦᱚᱨ ᱡᱚᱝ ᱫᱚ ᱟᱵᱚᱣᱟᱜ ᱠᱟᱹᱢᱤ ᱠᱟᱱᱟ᱾ ᱟᱨ ᱧᱮᱞ ᱢᱮ, ᱩᱱᱤ ᱱᱚᱝᱠᱟ ᱦᱟᱦᱟᱲᱟᱭ ᱠᱟᱹᱢᱤᱭᱟ, ᱧᱮᱞᱛᱮ ᱟᱵᱚ ᱢᱟᱱ ᱠᱚᱣᱟᱜ ᱨᱟᱹᱥᱠᱟᱹ ᱨᱮᱱᱟᱝ ᱥᱤᱢᱟᱹ ᱫᱟᱥᱮᱨᱚᱜᱼᱟ᱾ ᱛᱚ ᱟᱵᱚ ᱚᱱᱟᱴᱟᱜ ᱵᱚᱱ ᱠᱟᱹᱢᱤ ᱢᱟ, ᱚᱠᱟᱴᱟᱜ ᱟᱵᱚᱣᱟᱜ ᱠᱟᱹᱢᱤ ᱠᱟᱱ᱾ ᱤᱥᱥᱚᱨ ᱦᱚᱸ ᱚᱱᱟᱜᱮ ᱠᱟᱹᱢᱤᱭᱮᱫ ᱠᱟᱱᱟ, ᱚᱠᱟᱴᱟᱜ ᱟᱡᱟᱜ ᱠᱟᱹᱢᱤ ᱠᱟᱱ᱾ ᱥᱚᱥᱛᱚᱨᱮ ᱢᱮᱱᱟ, ᱠᱚᱭ ᱯᱮ, ᱟᱫᱚ ᱮᱢᱟ ᱯᱮᱭᱟ, ᱧᱟᱢ ᱵᱟᱲᱟᱭ ᱯᱮ, ᱟᱫᱚ ᱯᱮ ᱧᱟᱢᱟ, ᱴᱷᱚᱯ ᱴᱷᱚᱯ ᱯᱮ, ᱟᱫᱚ ᱡᱷᱤᱡ ᱟᱯᱮᱭᱟ᱾ ᱛᱚ ᱤᱥᱥᱚᱨ ᱥᱟᱨᱦᱟᱣ ᱯᱮ ᱟᱨ ᱠᱚᱭ ᱡᱚᱝ ᱨᱮ ᱛᱟᱦᱮᱱ ᱯᱮ᱾ ᱠᱚᱭ ᱢᱮ, ᱫᱟᱲᱮᱢ ᱧᱟᱢᱟ, ᱠᱷᱚᱡᱽ ᱢᱮ, ᱡᱚᱛᱚᱢ ᱧᱟᱢᱟ᱾